ᱥᱟᱱᱟᱢ ᱠᱚ ᱡᱚᱦᱟᱨ ᱜᱮ᱾ ᱚᱠᱟ ᱞᱮᱠᱟ ᱢᱮᱱᱟᱜ ᱯᱮᱭᱟ ᱡᱚᱛᱚ ᱦᱚᱲ? ᱤᱧᱟᱹᱜ ᱟᱥ ᱟᱨ ᱯᱟᱹᱛᱭᱟᱹᱣ ᱢᱟᱨᱟᱝ ᱵᱩᱨᱩ ᱟᱨ ᱡᱟᱦᱮᱨ ᱟᱭᱳ ᱛᱟᱹᱠᱤᱱᱟᱜ ᱟᱥᱤᱥ ᱛᱮ ᱯᱟᱞᱮ ᱡᱚᱛᱚ ᱦᱚᱲ ᱵᱮᱥ ᱨᱮᱜᱮ ᱦᱮᱱᱟᱜ ᱵᱚᱱᱟ ᱟᱨ ᱵᱮᱥ ᱨᱮᱜᱮ ᱵᱚᱱ ᱛᱟᱦᱮᱱ ᱢᱟ, ᱚᱱᱟᱜᱮ ᱩᱱᱠᱤᱱ ᱴᱷᱮᱱ ᱱᱮᱦᱚᱨ᱾ ᱟᱨ ᱤᱧ ᱞᱚᱠᱥᱢᱤᱠᱟᱱᱛ ᱵᱟᱥᱠᱮ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱤᱭᱩᱴᱩᱵᱽ ᱪᱮᱱᱮᱞ ᱵᱤᱨ ᱠᱷᱮᱨᱣᱟᱲ 303 ᱨᱮ᱾ ᱥᱟᱠᱨᱟᱛ᱾ ᱱᱟᱣᱟ ᱦᱩᱲᱩ ᱪᱟᱣᱞᱮ ᱜᱮᱞᱮ ᱵᱤᱞᱤ ᱯᱚᱨᱮ ᱱᱚᱣᱟ ᱦᱩᱭᱩᱜ ᱠᱟᱱ ᱛᱟᱵᱚᱱᱟ ᱟᱵᱚᱣᱟᱜ ᱯᱩᱭᱞᱩ ᱯᱟᱨᱟᱵᱽ, ᱦᱟᱹᱛᱤ ᱞᱮᱠᱟᱱ ᱯᱟᱨᱟᱵᱽ᱾ ᱱᱚᱣᱟ ᱯᱟᱨᱟᱵᱽ ᱨᱮᱫᱚ ᱡᱟᱦᱟᱸ ᱨᱮᱜᱮ ᱟᱵᱚ ᱠᱷᱮᱨᱣᱟᱲ ᱵᱚᱭᱦᱟ ᱢᱤᱥᱤ ᱠᱚᱵᱚᱱ ᱛᱟᱦᱮᱱ, ᱢᱮᱱᱠᱷᱟᱱ ᱡᱚᱛᱚ ᱦᱚᱲᱟᱜ ᱟᱨᱫᱟᱥ ᱛᱟᱦᱮᱱᱟ, ᱱᱚᱣᱟ ᱥᱟᱠᱨᱟᱛ ᱨᱮᱫᱚ ᱚᱲᱟᱜ ᱛᱮ ᱪᱟᱞᱟᱣ ᱠᱟᱛᱮ ᱚᱲᱟᱜ ᱦᱚᱲ ᱥᱟᱶ ᱟᱹᱰᱤ ᱨᱟᱹᱥᱠᱟᱹ ᱛᱮᱵᱚᱱ ᱢᱟᱱᱟᱣᱟ ᱢᱮᱱᱛᱮ᱾ ᱱᱚᱣᱟ ᱯᱟᱨᱟᱵᱽ ᱥᱮᱴᱮᱨᱚᱜ ᱨᱮᱱᱟᱜ ᱢᱤᱫ ᱦᱟᱯᱛᱟ ᱵᱟᱨ ᱦᱟᱯᱛᱟ ᱠᱚᱨᱮ ᱠᱷᱚᱱ ᱜᱮ ᱟᱵᱚ ᱟᱹᱛᱩ ᱫᱤᱥᱚᱢ ᱨᱮ ᱟᱭᱳ ᱠᱚ, ᱢᱟᱹᱭ ᱠᱚ, ᱫᱟᱹᱭ ᱠᱚ ᱮᱦᱚᱵᱟᱠᱚ ᱜᱮᱡ ᱜᱩᱨᱤᱡ, ᱡᱮᱨᱮᱲ ᱯᱚᱛᱟᱣ᱾ ᱛᱤᱱᱟᱹᱜ ᱪᱚᱨᱚᱠ ᱵᱩᱡᱷᱟᱹᱜᱼᱟ ᱟᱵᱚ ᱟᱹᱛᱩ ᱫᱤᱥᱚᱢ᱾ ᱠᱩᱞᱦᱤ ᱛᱮᱢ ᱫᱟᱬᱟ ᱵᱟᱲᱟ ᱞᱮᱠᱷᱟᱱ ᱟᱹᱰᱤ ᱨᱟᱹᱥᱠᱟᱹ, ᱟᱹᱰᱤ ᱢᱚᱡᱽ ᱜᱮ ᱵᱩᱡᱷᱟᱹᱜᱼᱟ᱾ ᱟᱨ ᱤᱱᱟᱹ ᱯᱚᱨᱮ ᱧᱮᱞ ᱧᱮᱞ ᱛᱮ ᱥᱮᱴᱮᱨᱚᱜᱼᱟ ᱚᱱᱟ ᱦᱟᱹᱛᱤ ᱞᱮᱠᱟᱱ ᱯᱟᱨᱟᱵᱽ ᱥᱟᱠᱨᱟᱛ᱾ ᱦᱳᱭ, ᱚᱱᱟ ᱯᱟᱨᱟᱵᱽ ᱡᱟᱦᱟᱸ ᱨᱮᱱᱟᱜ ᱮᱦᱚᱵ ᱦᱩᱭᱩᱜ ᱠᱟᱱᱟ ᱟᱵᱚᱣᱟᱜ ᱪᱟᱹᱣᱰᱤ᱾ ᱚᱱᱠᱟ ᱢᱟ ᱮᱴᱟᱜ ᱫᱤᱱ ᱨᱮ ᱢᱮᱱᱟ ᱠᱚ, ᱦᱟᱹᱠᱩ ᱟᱨ ᱡᱤᱞ ᱢᱤᱫ ᱛᱮᱫᱚ ᱵᱟᱠᱚ ᱡᱚᱢᱟ, ᱢᱮᱱᱠᱷᱟᱱ ᱮᱱ ᱦᱤᱞᱳᱜ ᱫᱚ ᱟᱵᱚ ᱫᱚ ᱦᱟᱹᱠᱩ ᱡᱤᱞ ᱢᱤᱫ ᱛᱮᱜᱮ ᱵᱚᱱ ᱡᱚᱢᱟ᱾ ᱟᱨ ᱚᱱᱟ ᱫᱚᱥᱟᱨ ᱦᱤᱞᱳᱜ ᱠᱷᱟᱱ ᱜᱮ ᱵᱩᱰᱷᱤ ᱠᱩᱢᱵᱟᱹ᱾ ᱵᱩᱰᱷᱤ ᱠᱩᱢᱵᱟᱹ ᱠᱟᱛᱷᱟ ᱩᱭᱦᱟᱹᱨ ᱞᱮᱠᱷᱟᱱ ᱩᱭᱦᱟᱹᱨᱚᱜᱼᱟ ᱦᱩᱰᱤᱧ ᱵᱮᱲᱟ ᱨᱮᱱᱟᱜ ᱠᱟᱛᱷᱟ᱾ ᱥᱤᱢᱨᱟ ᱨᱮ ᱵᱮᱨᱮᱫ ᱠᱟᱛᱮ ᱪᱮᱛᱟᱱ ᱴᱚᱞᱟ ᱠᱷᱚᱱ ᱞᱟᱛᱟᱨ ᱴᱚᱞᱟ ᱜᱤᱫᱽᱨᱟᱹ ᱵᱚᱱ ᱦᱚᱦᱚ ᱡᱟᱣᱨᱟ ᱠᱚᱣᱟ᱾ ᱟᱨ ᱤᱱᱟᱹ ᱯᱚᱨᱮ ᱵᱚᱱ ᱥᱮᱴᱮᱨᱚᱜᱼᱟ ᱫᱟᱜ ᱜᱷᱟᱴ ᱨᱮ, ᱡᱟᱦᱟᱸ ᱨᱮ ᱵᱩᱰᱷᱤ ᱠᱩᱢᱵᱟᱹ ᱵᱚᱱ ᱡᱟᱣᱨᱟ ᱠᱟᱜᱼᱟ᱾ ᱟᱨ ᱚᱸᱰᱮ ᱥᱤᱢᱨᱟ ᱨᱮ ᱩᱢ ᱠᱟᱛᱮ, ᱵᱩᱰᱷᱤ ᱠᱩᱢᱵᱟᱹ ᱟᱛᱟᱨ ᱠᱟᱛᱮ, ᱠᱩᱲᱟᱹᱣ ᱟᱠᱟᱱ ᱞᱮᱠᱟᱛᱮ ᱱᱟᱣᱟ ᱞᱩᱜᱽᱲᱤ ᱠᱚᱵᱚᱱ ᱦᱚᱨᱚᱜ ᱵᱟᱲᱟᱭ ᱛᱮ ᱟᱨᱦᱚᱸ ᱚᱲᱟᱜ ᱵᱚᱱ ᱨᱩᱣᱟᱹᱲᱟ᱾ ᱚᱲᱟᱜ ᱨᱩᱣᱟᱹᱲ ᱠᱟᱛᱮ ᱠᱷᱟᱹᱡᱟᱹᱲᱤ, ᱛᱟᱵᱮᱱ, ᱜᱩᱲ ᱯᱤᱴᱷᱟᱹ, ᱡᱤᱞ ᱯᱤᱴᱷᱟᱹ, ᱞᱮᱴᱚ, ᱤᱥ, ᱛᱤᱱᱟᱹᱜ ᱨᱟᱹᱥᱠᱟᱹ ᱵᱩᱡᱷᱟᱹᱜᱼᱟ ᱚᱱᱟ ᱠᱟᱛᱷᱟ ᱠᱚ ᱩᱭᱦᱟᱹᱨ ᱞᱮᱠᱷᱟᱱ᱾ ᱢᱮᱱᱠᱷᱟᱱ ᱚᱠᱛᱚ ᱱᱚᱝᱠᱟᱱ ᱡᱟᱭᱜᱟ ᱨᱮ ᱥᱮᱴᱮᱨ ᱟᱠᱟᱫ ᱵᱚᱱᱟ, ᱟᱹᱛᱩ ᱫᱤᱥᱚᱢ ᱠᱷᱚᱱ ᱵᱟᱦᱨᱮ ᱨᱮ ᱦᱮᱱᱟᱜ ᱵᱚᱱᱟ᱾ ᱱᱟᱞᱦᱟ ᱛᱩᱢᱟᱹᱞ ᱪᱟᱹᱠᱨᱤ ᱵᱟᱹᱠᱨᱤ ᱤᱫᱤ ᱠᱟᱛᱮ ᱯᱟᱞᱮ ᱤᱧ ᱞᱮᱠᱟᱜᱮ ᱚᱠᱚᱭ ᱠᱚᱪᱚᱝ ᱵᱟᱵᱚᱱ ᱥᱮᱴᱮᱨ ᱫᱟᱲᱮᱭᱟᱜ ᱠᱟᱱᱟ ᱱᱚᱣᱟ ᱥᱟᱠᱨᱟᱛ ᱯᱚᱨᱚᱵᱽ ᱨᱮ᱾ ᱚᱱᱟ ᱯᱚᱨᱮ ᱟᱨᱦᱚᱸ ᱟᱵᱚᱣᱟᱜ ᱥᱤᱸᱜᱟᱹᱲ ᱵᱟᱹᱥᱭᱟᱹᱢ ᱵᱮᱲᱟ ᱠᱚᱛᱮ ᱠᱷᱟᱱ ᱜᱮ ᱵᱮᱡᱷᱟ ᱛᱩᱧ, ᱵᱮᱡᱷᱟ ᱛᱩᱧ᱾ ᱢᱮᱱᱟᱠᱚ ᱥᱟᱠᱨᱚ ᱵᱩᱰᱷᱤ ᱟᱨ ᱢᱚᱠᱚᱨ ᱦᱟᱲᱟᱢ ᱛᱟᱹᱠᱤᱱᱟᱜ ᱪᱮᱫ ᱪᱚᱝ ᱠᱷᱟᱹᱯᱟᱹᱨᱤ ᱛᱟᱯᱟᱢ ᱞᱮᱱ ᱠᱷᱟᱹᱛᱤᱨ ᱛᱮ ᱱᱚᱣᱟ ᱵᱮᱡᱷᱟ ᱛᱩᱧ ᱫᱚ ᱮᱦᱚᱵ ᱟᱠᱟᱱᱟ᱾ ᱡᱩᱫᱤ ᱱᱚᱣᱟ ᱤᱫᱤ ᱠᱟᱛᱮ ᱯᱩᱨᱟᱹ ᱠᱟᱹᱦᱱᱤ ᱟᱸᱡᱚᱢ ᱥᱟᱱᱟᱭᱮᱫ ᱯᱮᱭᱟ, ᱛᱚᱵᱮ ᱠᱷᱟᱱ ᱠᱚᱢᱮᱱᱴ ᱨᱮ ᱚᱞ ᱛᱟᱵᱚᱱ ᱯᱮ ᱟᱨ ᱤᱧᱟᱹᱜ ᱵᱷᱤᱰᱤᱭᱳ ᱥᱮᱭᱟᱨ ᱛᱟᱵᱚᱱ ᱯᱮ᱾ ᱟᱵᱚ ᱱᱚᱣᱟ ᱵᱮᱡᱷᱟ ᱛᱩᱧ ᱥᱟᱠᱨᱟᱛ ᱨᱮ ᱪᱮᱫᱟᱜ ᱵᱮᱡᱷᱟ ᱵᱚᱱ ᱛᱩᱧᱟ? ᱟᱵᱚ ᱱᱚᱣᱟ ᱥᱟᱠᱨᱟᱛ ᱨᱮᱱᱟᱜ ᱵᱮᱡᱷᱟ ᱛᱩᱧ ᱯᱚᱨᱮ ᱟᱨᱦᱚᱸ ᱫᱚᱥᱟᱨ ᱛᱮᱥᱟᱨ ᱫᱤᱱ ᱠᱷᱚᱱ ᱜᱮ ᱮᱦᱚᱵᱚᱜ ᱛᱟᱵᱚᱱᱟ ᱜᱟᱹᱲᱤ ᱟᱥᱮᱱ᱾ ᱜᱟᱹᱲᱤ ᱟᱥᱮᱱ ᱟᱹᱛᱩ ᱟᱹᱛᱩ ᱵᱩᱰᱷᱤ ᱜᱟᱹᱲᱤ, ᱤᱥ, ᱟᱹᱰᱤ ᱨᱟᱹᱥᱠᱟᱹ ᱵᱩᱡᱷᱟᱹᱜᱼᱟ᱾ ᱟᱨᱦᱚᱸ ᱡᱟᱦᱟᱸᱭ ᱠᱚ ᱵᱟᱵᱚᱱ ᱥᱮᱴᱮᱨ ᱫᱟᱲᱮ ᱠᱟᱣᱟ ᱥᱟᱠᱨᱟᱛ ᱨᱮ, ᱩᱱᱠᱩ ᱵᱟᱠᱷᱨᱟ ᱫᱚ ᱟᱨᱦᱚᱸ ᱥᱟᱨᱮᱡ ᱠᱚᱜ ᱜᱮᱭᱟ ᱱᱮᱰᱟ ᱥᱟᱠᱨᱟᱛ᱾ ᱱᱮᱰᱟ ᱥᱟᱠᱨᱟᱛ ᱨᱮᱫᱚ ᱟᱹᱛᱩ ᱟᱹᱛᱩ, ᱴᱚᱞᱟ ᱴᱚᱞᱟ ᱵᱚᱞ ᱮᱱᱮᱡ, ᱥᱯᱳᱨᱴᱥ, ᱱᱚᱣᱟ ᱠᱚ ᱦᱩᱭᱩᱜᱼᱟ᱾ ᱟᱨ ᱱᱚᱣᱟ ᱨᱮᱜᱮ ᱱᱮᱰᱟ ᱥᱟᱠᱨᱟᱛ ᱞᱮᱠᱟᱛᱮ ᱢᱟᱹᱭ ᱠᱚ, ᱡᱟᱶᱟᱭ ᱠᱚ ᱱᱮᱣᱛᱟ ᱠᱚᱣᱟ᱾ ᱟᱨ ᱱᱚᱣᱟ ᱫᱚ ᱤᱱᱟᱹ ᱯᱚᱨᱮ ᱟᱹᱛᱩ ᱫᱤᱥᱚᱢ ᱨᱮ ᱟᱵᱚᱣᱟᱜ ᱜᱚᱴᱟ ᱜᱮ ᱢᱤᱫ ᱫᱤᱱ ᱵᱟᱨ ᱫᱤᱱ ᱯᱚᱨᱮ ᱜᱚᱴᱟ ᱟᱹᱛᱩ ᱟᱹᱛᱩ ᱵᱚᱞ ᱮᱱᱮᱡ, ᱥᱯᱳᱨᱴᱥ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱱᱚᱣᱟ ᱯᱟᱨᱟᱵᱽ ᱨᱮᱜᱮ ᱟᱵᱚ ᱛᱟᱺᱜᱤ ᱨᱮᱵᱚᱱ ᱛᱟᱦᱮᱸ ᱠᱚᱜᱼᱟ᱾ ᱟᱹᱰᱤ ᱫᱤᱱ ᱠᱷᱚᱱ ᱵᱚᱸᱜᱟ ᱛᱟᱞᱟ ᱟᱠᱟᱱ ᱟᱵᱚᱨᱮᱱ ᱚᱲᱟᱜ ᱦᱚᱲ ᱠᱚ ᱱᱟᱭᱛᱮ ᱡᱤᱞᱤᱧ ᱰᱟᱦᱟᱨ ᱛᱮ ᱤᱫᱤ ᱨᱮᱱᱟᱜ ᱚᱠᱛᱚ᱾ ᱳ ᱵᱟᱵᱟ ᱜᱳ, ᱤᱧᱟᱹᱧ ᱴᱩᱣᱟᱹ, ᱤᱧ ᱜᱚ ᱵᱟᱵᱟ᱾ ᱠᱚᱢᱮᱱᱴᱥ ᱨᱮ ᱞᱟᱹᱭ ᱛᱟᱵᱚᱱ ᱯᱮ, ᱱᱚᱣᱟ ᱥᱟᱠᱨᱟᱛ ᱯᱟᱨᱟᱵᱽ ᱨᱮ ᱚᱠᱚᱭ ᱠᱚᱫᱚ ᱚᱲᱟᱜ ᱵᱟᱝᱵᱚᱱ ᱥᱮᱴᱮᱨ ᱫᱟᱲᱮ ᱟᱠᱟᱣᱟ᱾ ᱟᱨ ᱢᱟ ᱛᱚᱵᱮ, ᱤᱧ ᱦᱚᱸ ᱟᱯᱮ ᱴᱷᱮᱱ ᱠᱷᱚᱱ ᱵᱤᱫᱟᱹᱧ ᱦᱟᱛᱟᱣᱮᱫᱼᱟ᱾ ᱢᱟᱨᱟᱝ ᱵᱩᱨᱩ, ᱡᱟᱦᱮᱨ ᱟᱭᱳ ᱛᱟᱹᱠᱤᱱ ᱴᱷᱮᱱ ᱱᱮᱦᱚᱨ ᱛᱟᱦᱮᱱᱟ, ᱱᱚᱣᱟ ᱥᱟᱠᱨᱟᱛ ᱯᱟᱨᱟᱵᱽ ᱡᱚᱛᱚ ᱦᱚᱲ ᱜᱮ ᱠᱩᱥᱤ ᱨᱟᱹᱥᱠᱟᱹ ᱛᱮ ᱢᱟᱱᱟᱣ ᱛᱟᱵᱚᱱ ᱯᱮ᱾ ᱢᱟ ᱛᱚᱵᱮ, ᱥᱟᱱᱟᱢ ᱠᱚ ᱡᱚᱦᱟᱨ᱾